ᱥᱟᱱᱟᱢ ᱠᱚ ᱡᱚᱦᱟᱨ᱾ ᱡᱚᱦᱟᱨ᱾ ᱚᱱᱟ ᱥᱟᱶ ᱥᱟᱶᱛᱮ ᱟᱹᱰᱤ ᱟᱹᱰᱤ ᱥᱟᱨᱦᱟᱣ ᱤᱧ ᱪᱟᱞ ᱟᱯᱮᱭᱟ᱾ ᱫᱤᱥᱚᱢ ᱡᱟᱠ ᱨᱮ ᱡᱟᱦᱟᱸ ᱛᱤᱱᱟᱹᱜ ᱜᱮ ᱟᱵᱚ ᱟᱹᱫᱤᱵᱟᱹᱥᱤ ᱥᱮ ᱵᱟᱝ ᱥᱟᱱᱛᱟᱲ ᱢᱟᱱᱣᱟ ᱢᱮᱱᱟᱜ ᱯᱮᱭᱟ, ᱰᱤᱡᱤᱴᱟᱞ ᱯᱨᱚᱴᱮᱥᱴ ᱨᱮᱯᱮ ᱜᱚᱲᱚᱜ ᱠᱟᱱᱟ, ᱟᱹᱰᱤ ᱟᱹᱰᱤ ᱥᱟᱨᱦᱟᱣ᱾ ᱱᱚᱣᱟ ᱤᱫᱤ ᱠᱟᱛᱮ ᱟᱵᱚ ᱥᱳᱥᱟᱞ ᱢᱤᱰᱤᱭᱟ ᱨᱮ ᱡᱟᱦᱟᱸ ᱟᱵᱚᱣᱟᱜ ᱢᱮᱴᱟᱨ ᱠᱟᱱᱟ, ᱱᱚᱣᱟ ᱟᱥᱟᱭᱮᱫ ᱟᱹᱧ ᱯᱩᱨᱟᱹ ᱵᱚ ᱫᱩᱞᱫᱩᱞᱟᱹᱣ ᱪᱟᱵᱟ ᱟᱠᱟᱫᱼᱟ᱾ ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱛᱮᱦᱮᱧ ᱟᱹᱰᱤ ᱨᱟᱹᱥᱠᱟᱹ ᱨᱮᱱᱟᱜ ᱦᱚᱸ ᱠᱟᱛᱷᱟ ᱥᱮ ᱟᱹᱰᱤ, ᱢᱟᱱᱮ, ᱟᱹᱰᱤ ᱱᱟᱯᱟᱭ ᱛᱮᱦᱮᱧᱟᱜ ᱱᱚᱣᱟ ᱫᱤᱱ, ᱡᱮ ᱛᱮᱦᱮᱧ ᱟᱵᱚ ᱡᱷᱟᱲᱠᱷᱚᱸᱰ ᱫᱤᱥᱚᱢ ᱠᱷᱚᱱ ᱟᱵᱚ ᱞᱚᱠᱷᱚᱱ ᱫᱟ ᱟᱨ ᱡᱟᱢᱛᱟᱲᱟ ᱰᱤᱥᱴᱨᱤᱠᱴ ᱠᱷᱚᱱ ᱱᱩᱭᱴᱟᱜ ᱵᱚᱭᱦᱟ ᱵᱤᱨᱩ ᱥᱚᱨᱮᱱ᱾ ᱦᱮᱸ, ᱵᱤᱨᱩ ᱥᱚᱨᱮᱱ᱾ ᱛᱚ ᱱᱩᱠᱤᱱ ᱟᱵᱚ ᱯᱩᱨᱟᱹ ᱟᱥᱟᱢ ᱨᱮᱱ ᱡᱚᱛᱚ ᱦᱚᱲ ᱢᱤᱞᱟᱹᱣ ᱠᱟᱛᱮ ᱟᱵᱚ ᱱᱩᱠᱤᱱ ᱟᱹᱰᱤ ᱟᱹᱰᱤ ᱥᱟᱨᱦᱟᱣ ᱵᱚᱱ ᱪᱟᱞ ᱟᱹᱠᱤᱱ ᱠᱟᱱᱟ᱾ ᱪᱮᱫᱟᱜ ᱡᱮ ᱟᱹᱠᱤᱱᱟᱜ ᱯᱩᱨᱟᱹ ᱥᱚᱢᱚᱭ ᱜᱮ, ᱢᱟᱱᱮ, ᱡᱟᱦᱟᱸ ᱡᱚᱛᱚ ᱠᱟᱹᱢᱤ ᱚᱲᱟᱜ ᱵᱟᱹᱜᱤ ᱠᱟᱛᱮ ᱛᱤᱦᱤᱧ ᱟᱵᱚ ᱡᱟᱭᱜᱟ ᱨᱮ ᱱᱚᱰᱮ ᱠᱟᱹᱨᱤᱜᱟᱸᱣ ᱨᱮ ᱚᱸᱰᱮ ᱱᱩᱠᱩ ᱡᱟᱦᱟᱸ ᱚᱲᱟᱜ ᱡᱮᱨᱮᱫ ᱟᱠᱟᱱ ᱛᱟᱠᱚᱣᱟ, ᱟᱨ ᱥᱟᱭᱢᱚᱱ ᱠᱤᱥᱠᱩ ᱡᱟᱦᱟᱸᱭ ᱥᱚᱵᱚᱜ ᱦᱚᱪᱚ ᱞᱮᱱᱟ, ᱩᱱᱠᱩ ᱠᱚ ᱡᱚᱛᱚ ᱠᱤᱱ ᱦᱤᱨᱤ ᱟᱹᱜᱩ ᱠᱮᱫ ᱠᱚᱣᱟ ᱟᱨ ᱠᱤᱱ ᱧᱮᱞ ᱟᱹᱜᱩ ᱠᱮᱫ ᱠᱚᱣᱟ᱾ ᱛᱚ ᱱᱚᱰᱮ ᱦᱤᱡᱩᱜ ᱞᱟᱹᱜᱤᱫ ᱛᱮ ᱟᱨ ᱱᱚᱰᱮᱱ ᱠᱚ ᱦᱚᱲ ᱥᱟᱦᱚᱥ ᱮᱢᱟ ᱠᱚ ᱞᱟᱹᱜᱤᱫ ᱛᱮ ᱫᱟᱫᱟ, ᱟᱨ ᱱᱚᱰᱮᱱ ᱠᱚ ᱦᱚᱲᱟᱜ ᱟᱣᱟᱡᱽ ᱵᱩᱞᱚᱱᱫ ᱞᱟᱹᱜᱤᱫ ᱛᱮ, ᱟᱨ ᱢᱟᱱᱮ ᱟᱢ ᱥᱮᱫ ᱠᱷᱚᱱ ᱫᱟᱲᱮᱭᱟᱜ ᱵᱷᱳᱨ ᱱᱚᱰᱮᱱ ᱠᱚ ᱦᱚᱲ ᱞᱟᱹᱜᱤᱫ ᱥᱮ ᱟᱵᱚ ᱯᱩᱨᱟᱹ ᱥᱟᱱᱛᱟᱞ ᱥᱚᱢᱟᱡᱽ ᱞᱟᱹᱜᱤᱫ, ᱟᱹᱫᱤᱵᱟᱹᱥᱤ ᱞᱟᱹᱜᱤᱫ ᱡᱟᱦᱟᱸ ᱟᱣᱟᱡᱽ ᱮᱢ ᱤᱭᱟᱹ ᱨᱟᱠᱟᱵᱮᱜᱼᱟ ᱟᱨ ᱫᱤᱞ ᱟᱨ ᱫᱟᱲᱮ ᱟᱵᱚ ᱥᱚᱢᱟᱡᱽ ᱨᱮᱱᱮᱢ ᱮᱢᱟ ᱠᱚ ᱠᱟᱱᱟ, ᱢᱟᱨᱥᱟᱞᱮᱢ ᱮᱢᱟ ᱠᱚ ᱠᱟᱱᱟ, ᱛᱚ ᱚᱱᱟ ᱞᱟᱹᱜᱤᱫ ᱛᱮ ᱤᱧ ᱟᱨ ᱟᱞᱮ ᱯᱩᱨᱟᱹ ᱟᱥᱟᱢ ᱫᱤᱥᱚᱢ ᱨᱮᱱ ᱥᱟᱱᱛᱟᱞ ᱥᱚᱢᱟᱡᱽ ᱟᱹᱫᱤᱵᱟᱹᱥᱤ ᱥᱮᱫ ᱠᱷᱚᱱ ᱟᱹᱰᱤ ᱟᱹᱰᱤ ᱥᱟᱨᱦᱟᱣ᱾ ᱟᱭᱢᱟ ᱥᱟᱨᱦᱟᱣ᱾ ᱛᱚ ᱱᱤᱛᱚᱜ ᱱᱚᱝᱠᱟᱜ ᱠᱟᱱᱟ, ᱟᱵᱚᱣᱟᱜ ᱥᱚᱢᱟᱡᱽ ᱨᱮ ᱟᱹᱰᱤᱜᱟᱱ ᱱᱮᱛᱟ ᱢᱮᱱᱟᱜ ᱠᱚ ᱛᱟᱵᱚᱱᱟ, ᱟᱹᱰᱤᱜᱟᱱ ᱢᱚᱱᱛᱨᱤ ᱢᱮᱱᱟᱜ ᱠᱚ ᱛᱟᱵᱚᱱᱟ᱾ ᱟᱫᱚ ᱧᱮᱞ ᱧᱟᱢᱚᱜ ᱠᱟᱱᱟ ᱥᱮ ᱱᱮᱛᱟ ᱫᱟᱨᱟᱭ ᱛᱮ ᱡᱟᱦᱟᱸ ᱠᱟᱹᱢᱤ ᱵᱟᱝ ᱜᱟᱱᱚᱜ ᱠᱟᱱᱟ, ᱯᱟᱥᱮᱡ ᱠᱷᱟᱱ ᱟᱞᱮ ᱚᱵᱷᱤᱱᱮᱛᱟ ᱫᱟᱨᱟᱭ ᱛᱮ ᱜᱟᱱᱚᱜ᱾ ᱛᱚ ᱚᱱᱟ ᱛᱮᱜᱮᱞᱮ ᱠᱩᱨᱩᱢᱩᱴᱩ ᱟᱠᱟᱫᱼᱟ᱾ ᱟᱨ ᱢᱤᱫ ᱫᱚᱢ ᱟᱵᱚ ᱡᱟᱦᱟᱸ ᱫᱤᱥᱚᱢ ᱨᱮ ᱥᱟᱱᱛᱟᱲ ᱢᱮᱱᱟᱜ ᱵᱚᱱᱟ, ᱟᱵᱚ ᱵᱚ ᱡᱩᱢᱤᱫᱚᱜ ᱢᱟ᱾ ᱪᱮᱠᱟᱛᱮ ᱡᱩᱢᱤᱫ ᱜᱮ ᱫᱟᱲᱮ ᱠᱟᱱ ᱛᱟᱵᱚᱱᱟ᱾ ᱱᱤᱛᱚᱜ ᱟᱥᱟᱢ ᱨᱮᱱ ᱥᱟᱱᱛᱟᱲ ᱵᱚᱭᱦᱟ ᱠᱚ ᱱᱤᱛ ᱠᱷᱚᱱ ᱫᱚ ᱵᱟᱝᱟ, ᱦᱟᱱᱮ ᱟᱹᱰᱤ ᱥᱮᱨᱢᱟ ᱠᱷᱚᱱ ᱠᱚ ᱠᱚᱪᱞᱚᱱ ᱦᱚᱪᱚᱜ ᱠᱟᱱᱟ᱾ ᱟᱨ ᱡᱚᱛᱚ ᱥᱮᱨᱢᱟ ᱜᱮ ᱱᱚᱝᱠᱟ ᱜᱮ ᱱᱚᱣᱟ ᱠᱮᱥ ᱜᱮ ᱛᱟᱦᱮᱱᱟ᱾ ᱟᱨ ᱚᱱᱟ ᱪᱮᱛᱟᱱ ᱛᱮ ᱠᱮᱥ ᱦᱚᱸ ᱱᱩᱠᱩ ᱪᱮᱛᱟᱱ ᱛᱮᱠᱚ ᱞᱟᱫᱮ ᱠᱟᱜᱼᱟ᱾ ᱚᱱᱟ ᱥᱩᱢᱩᱝ ᱫᱚ ᱵᱟᱝᱟ, ᱢᱤᱫᱴᱟᱝ ᱟᱵᱚ ᱛᱟᱞᱟᱨᱮ ᱦᱤᱥᱟᱹ ᱥᱩᱭᱟᱹ ᱦᱚᱸ ᱢᱮᱱᱟᱜᱼᱟ ᱡᱮ ᱟᱜᱟᱢᱤ ᱫᱤᱱ ᱟᱵᱚ ST ᱨᱮᱱᱟᱜ ᱡᱟᱦᱟᱸ ᱠᱚᱢᱤᱭᱩᱱᱤᱴᱤ ᱨᱮ ᱟᱵᱚ ᱪᱟᱞᱟᱜ ᱵᱚ ᱢᱮᱱ ᱦᱚᱪᱚᱭᱮᱫᱟ, ᱛᱚ ᱱᱚᱜᱼᱚ ᱱᱚᱣᱟ ᱨᱮᱱᱟᱜ ᱦᱚᱸ ᱨᱟᱸᱜᱟᱣ ᱢᱮᱱᱟᱜᱼᱟ᱾ ᱚᱱᱟᱛᱮ ᱡᱟᱦᱟᱱᱟᱜ ᱜᱮ ᱵᱟᱦᱟᱱᱟ ᱦᱩᱭᱩᱜ, ᱢᱮᱱᱠᱷᱟᱱ ᱵᱟᱦᱟᱱᱟ ᱢᱩᱪᱟᱹᱫ ᱨᱮ ᱚᱱᱟ ᱨᱮᱱᱟᱜ ᱡᱟᱦᱟᱸ ᱯᱟᱱᱤᱥᱢᱮᱱᱴ ᱫᱚ, ᱚᱱᱟ ᱟᱵᱚ ᱜᱮᱵᱚ ᱧᱟᱢ ᱮᱫᱟ᱾ ᱛᱚ ᱞᱟᱦᱟ ᱥᱮᱱ ᱟᱵᱚ ᱪᱮᱫ ᱞᱮᱠᱟᱨᱮ ᱱᱚᱣᱟ ᱟᱵᱚ ᱨᱮᱵᱚ ᱥᱟᱠᱥᱮᱥᱚᱜᱼᱟ, ᱥᱮ ᱟᱵᱚᱣᱟᱜ ᱡᱩᱢᱤᱫ ᱛᱟᱦᱮᱱᱟ, ᱟᱨ ᱡᱩᱢᱤᱫ ᱛᱟᱦᱮᱸ ᱠᱟᱛᱮ ᱟᱵᱚ ᱟᱥᱟᱢ ᱨᱮᱱ ᱵᱚᱭᱦᱟ ᱪᱮᱫ ᱞᱮᱠᱟᱨᱮ ST category ᱵᱚ ᱧᱟᱢ ᱦᱚᱪᱚ ᱠᱚᱣᱟ, ᱱᱚᱣᱟ ᱟᱵᱚ ᱫᱤᱥᱚᱢ ᱡᱟᱠ ᱦᱚᱲᱟᱜ ᱢᱤᱫᱴᱟᱝ ᱠᱚᱨᱛᱚᱵᱵᱚ ᱠᱟᱱᱟ᱾ ᱫᱤᱥᱚᱢ ᱡᱟᱠ ᱨᱮ ᱡᱟᱦᱟᱸ ᱛᱤᱱᱟᱹᱜ ᱜᱮ ᱥᱟᱱᱛᱟᱲ ᱢᱮᱱᱟᱜ ᱵᱚᱱᱟ, ᱚᱠᱟ ᱴᱚᱴᱷᱟ ᱨᱮᱦᱚᱸ ᱚᱱᱠᱟᱱ ᱥᱟᱱᱛᱟᱲ ᱵᱟᱹᱱᱩᱜ ᱵᱚᱱᱟ ᱡᱟᱦᱟᱸ ᱡᱮ ST ᱨᱮ ᱵᱟᱹᱱᱩᱜ ᱵᱚᱱᱟ᱾ ᱢᱮᱱᱠᱷᱟᱱ ᱵᱷᱟᱨᱚᱛ ᱡᱟᱠᱟᱛ ᱨᱮ ᱟᱥᱟᱢ ᱨᱮᱱ ᱜᱮ ᱢᱤᱫᱴᱟᱝ ᱥᱟᱱᱛᱟᱲ ᱵᱚᱭᱦᱟ ᱱᱚᱝᱠᱟ ᱢᱮᱱᱟᱜ ᱵᱚᱱᱟ ᱡᱟᱦᱟᱸ ᱡᱮ ᱟᱵᱚ ST ᱨᱮ ᱵᱟᱹᱱᱩᱜ ᱵᱚᱱᱟ᱾ ᱛᱚ ᱱᱤᱛᱚᱜ ᱟᱹᱰᱤ ᱜᱟᱱ ᱢᱩᱫᱽᱫᱟ ᱦᱤᱡᱩᱜ ᱠᱟᱱᱟ, ᱟᱵᱚ ᱪᱮᱫ ᱞᱮᱠᱟ ᱛᱮᱠᱚ ᱞᱤᱞᱤᱭᱟᱹᱣ ᱵᱚᱱᱟ, ᱪᱮᱫ ᱞᱮᱠᱟᱛᱮ ᱟᱵᱚ ᱠᱚ ᱛᱷᱨᱩ ᱵᱟᱹᱲᱤᱡ ᱠᱟᱹᱢᱤ ᱠᱚ ᱠᱟᱹᱢᱤ ᱦᱚᱪᱚ ᱵᱚᱱᱟ᱾ ᱛᱚ ᱚᱱᱟ ᱠᱚ ᱠᱟᱹᱢᱤ ᱦᱚᱪᱚ ᱵᱚᱱ ᱠᱷᱟᱱ ᱦᱩᱭ ᱫᱟᱲᱮᱭᱟᱜᱼᱟ ᱚᱱᱟ ᱠᱨᱟᱭᱴᱮᱨᱤᱭᱟ ᱠᱷᱚᱱ ᱟᱵᱚ ᱵᱚ ᱥᱟᱦᱟᱜᱼᱟ᱾ ᱛᱚ ᱟᱵᱚᱣᱟᱜ ᱞᱚᱠᱥ ᱢᱤᱫᱴᱟᱝ ᱦᱩᱭᱩᱜ ᱫᱚᱨᱠᱟᱨ, ᱟᱵᱚ ᱫᱚ ᱡᱟᱦᱟᱸ ᱱᱚᱝᱠᱟᱱ ᱵᱮᱵᱟᱹᱲᱤᱡ ᱠᱟᱹᱢᱤ ᱫᱚ ᱵᱟᱵᱚ ᱠᱟᱹᱢᱤᱭᱟ᱾ ᱮᱠᱫᱚᱢ ᱥᱚᱝᱭᱚᱢ ᱛᱮ ᱫᱤᱢᱟᱜᱽ ᱞᱟᱜᱟᱣ ᱠᱟᱛᱮ, ᱡᱮᱢᱚᱱ ᱵᱟᱠᱚ ᱞᱟᱹᱭᱟ ᱱᱤᱛᱚᱜ ᱡᱟᱦᱟᱸ ᱡᱩᱜᱽ ᱠᱟᱱᱟ, ᱚᱱᱟ ᱡᱩᱜᱽ ᱫᱚ ᱠᱟᱱᱟ ᱠᱚᱯᱤ ᱠᱚᱞᱚᱢ ᱠᱟᱜᱚᱡᱽ ᱨᱮᱱᱟᱜ ᱡᱩᱜᱽ ᱠᱟᱱᱟ᱾ ᱞᱟᱦᱟ ᱡᱟᱦᱟᱸ ᱟᱵᱚᱨᱮᱱ ᱦᱩᱞᱜᱟᱹᱨᱤᱭᱟᱹ ᱠᱚ ᱛᱟᱦᱮᱸ ᱠᱟᱱᱟ, ᱩᱱᱠᱩ ᱫᱚ ᱟᱜ ᱥᱟᱨ ᱠᱟᱹᱯᱤ ᱛᱟᱨᱣᱟᱲᱮ ᱛᱮᱠᱚ ᱞᱟᱹᱲᱦᱟᱹᱭ ᱞᱮᱫᱟ᱾ ᱢᱮᱱᱠᱷᱟᱱ ᱱᱤᱛᱚᱜᱟᱜ ᱡᱩᱜᱽ ᱟᱜ ᱥᱟᱨ ᱠᱟᱹᱯᱤ ᱛᱟᱨᱣᱟᱲᱮ ᱛᱮ ᱞᱟᱹᱲᱦᱟᱹᱭ ᱛᱮᱫᱚ ᱵᱟᱝ ᱧᱟᱢᱚᱜᱼᱟ᱾ ᱱᱤᱛᱚᱜ ᱫᱚ ᱟᱵᱚ ᱚᱞ ᱯᱟᱲᱦᱟᱣ ᱡᱩᱜᱽ ᱠᱟᱱ ᱛᱟᱵᱚᱱᱟ᱾ ᱟᱹᱰᱤ ᱞᱟᱥᱮᱨ ᱦᱟᱛᱟᱝ ᱞᱟᱜᱟᱣ ᱦᱩᱭ ᱟᱵᱚᱱᱟ᱾ ᱟᱹᱰᱤ ᱫᱤᱢᱟᱜᱽ ᱞᱟᱜᱟᱣ ᱠᱟᱛᱮ, ᱟᱹᱰᱤ ᱥᱩᱡᱽᱵᱩᱡᱽ ᱛᱮ ᱟᱵᱚ ᱱᱚᱣᱟ ᱡᱟᱦᱟᱸ ᱟᱵᱚᱣᱟᱜ ᱞᱚᱠᱥ ᱢᱮᱱᱟᱜ ᱛᱟᱵᱚᱱᱟ ST ᱧᱟᱢ ᱨᱮᱱᱟᱜ, ᱱᱚᱣᱟ ᱵᱚ ᱧᱟᱢᱟ᱾ ᱟᱨ ᱱᱚᱜᱼᱚ ᱱᱚᱝᱠᱟ ᱛᱟᱞᱟ ᱛᱟᱞᱟᱨᱮ ᱟᱯᱮ ᱫᱤᱥᱚᱢ ᱦᱚᱲ ᱠᱚᱣᱟᱜ ᱜᱚᱲᱚ ᱡᱩᱫᱤ ᱛᱟᱦᱮᱱᱟ, ᱮᱱᱠᱷᱟᱱ ᱤᱧᱤᱧ ᱟᱥᱟᱭᱮᱫᱼᱟ ᱟᱵᱚ ᱚᱱᱟ ᱢᱚᱧᱡᱤᱞ ᱠᱷᱚᱱ ᱩᱱᱟᱹᱜ ᱥᱟᱺᱜᱤᱧ ᱫᱚ ᱵᱟᱹᱱᱩᱜ ᱵᱚᱱᱟ᱾ ᱱᱤᱦᱟᱹᱛ ᱟᱵᱚ ᱱᱚᱰᱮ ᱨᱮᱱ ᱦᱚᱲ ST ᱨᱮᱵᱚ ᱧᱟᱢ ᱦᱚᱪᱚ ᱠᱚᱣᱟ᱾ ᱟᱨ ᱱᱤᱛᱚᱜ ᱡᱟᱦᱟᱸ ᱟᱵᱚ ᱠᱚᱪᱞᱚᱱ ᱨᱮᱵᱚ ᱯᱟᱲᱟᱜ ᱠᱟᱱᱟ, ᱥᱮ ᱫᱤᱱ ᱜᱮ ᱟᱵᱚᱣᱟᱜ ᱚᱲᱟᱜ ᱫᱩᱣᱟᱹᱨ ᱠᱚ ᱨᱟᱹᱯᱩᱫ ᱮᱫᱟ, ᱟᱵᱚ ᱚᱲᱟᱜ ᱫᱩᱣᱟᱹᱨ ᱠᱚ ᱡᱷᱩᱸᱰᱤᱭᱮᱫᱼᱟ, ᱛᱚ ᱱᱚᱣᱟ ᱠᱚ ᱫᱤᱱ ᱫᱚ ᱵᱟᱝ ᱦᱤᱡᱩᱜ ᱛᱟᱵᱚᱱᱟ᱾ ᱛᱚ ᱞᱟᱦᱟ ᱥᱮᱱ ᱯᱨᱤᱭᱚ ᱵᱟᱹᱵᱩ ᱜᱮ ᱪᱮᱫ ᱞᱮᱠᱟ ᱱᱚᱰᱮᱱᱟᱜ ᱠᱟᱹᱢᱤ ᱦᱚᱨᱟ ᱠᱚ ᱢᱮᱱᱟᱜᱼᱟ ᱞᱟᱹᱭ ᱛᱟᱵᱚᱱᱟ᱾ ᱥᱟᱹᱨᱤᱜᱮ ᱞᱟᱠᱷᱟᱱ ᱫᱟ ᱟᱹᱰᱤ ᱱᱟᱯᱟᱭ ᱠᱟᱛᱷᱟᱭ ᱞᱟᱹᱭᱟᱫ ᱵᱚᱱᱟ᱾ ᱡᱮ ᱱᱤᱛᱚᱜ ᱫᱚ ᱩᱱᱠᱩ ᱟᱵᱚ ᱥᱮᱫ ᱨᱮᱱᱟᱜ ᱚᱱᱟ ᱫᱚ ᱠᱟᱱ ᱜᱮᱭᱟ, ᱟᱵᱚ ᱟᱹᱰᱤ ᱟᱸᱴ ᱠᱚ ᱞᱟᱞᱠᱟᱨ ᱵᱚᱱᱟ, ᱟᱵᱚ ᱢᱟᱱᱮ ᱠᱚ ᱵᱟᱹᱲᱤᱡ ᱦᱚᱪᱚ ᱵᱚᱱᱟ, ᱡᱮᱢᱚᱱ ᱵᱟᱹᱲᱤᱡ ᱵᱚᱱ ᱥᱟᱡᱟᱜ, ᱟᱨ ᱱᱚᱰᱮ ᱠᱷᱚᱱ ᱢᱟᱱᱮ ᱚᱠᱟᱴᱟᱜ ᱧᱟᱢᱚᱜ ᱡᱤᱱᱤᱥ ᱚᱱᱟ ᱠᱷᱚᱱ ᱡᱮᱢᱚᱱ ᱠᱚ ᱥᱟᱦᱟ ᱵᱚᱱ᱾ ᱛᱚ ᱡᱚᱛᱚ ᱦᱚᱲ ᱴᱷᱮᱱ ᱱᱮᱦᱚᱨ ᱛᱟᱦᱮᱱ ᱠᱟᱱᱟ, ᱟᱵᱚ ᱥᱟᱱᱛᱤ ᱟᱨ ᱛᱷᱚᱲᱟ ᱫᱷᱤᱨᱮᱡᱽ ᱵᱚᱱ ᱫᱚᱦᱚᱭᱟ᱾ ᱟᱨ ᱡᱟᱦᱟᱸᱭ ᱦᱚᱲᱟᱜ ᱠᱟᱛᱷᱟ ᱛᱮ ᱟᱹᱰᱤ ᱩᱥᱟᱹᱨᱟ ᱨᱟᱸᱜᱟᱣ ᱠᱟᱛᱮ ᱡᱟᱦᱟᱱᱟᱜ ᱵᱟᱹᱲᱤᱡ ᱵᱟᱵᱚᱱ ᱠᱟᱹᱢᱤᱭᱟ᱾ ᱛᱷᱚᱲᱟ ᱜᱟᱱ ᱫᱷᱤᱨᱮᱡᱽ ᱵᱚᱱ ᱦᱟᱛᱟᱣᱟ᱾ ᱡᱟᱦᱟᱸᱭ ᱜᱮ ᱡᱩᱫᱤ ᱡᱟᱦᱟᱱᱟᱜ ᱡᱟᱦᱟᱸ ᱡᱟᱭᱜᱟ ᱨᱮ ᱚᱱᱠᱟᱱᱟᱜ ᱤᱭᱟᱹ ᱦᱩᱭᱩᱜᱼᱟ, ᱛᱚᱵᱮ ᱠᱷᱚᱵᱚᱨ ᱛᱟᱵᱚᱱ ᱯᱮ, ᱟᱞᱮ ᱠᱚ ᱜᱚᱲᱚ ᱞᱟᱹᱜᱤᱫ ᱞᱮ ᱥᱮᱱᱚᱜᱼᱟ, ᱥᱮ ᱵᱟᱞᱮ ᱥᱮᱴᱮᱨ ᱫᱟᱲᱮᱭᱟᱜ ᱨᱮᱦᱚᱸ ᱱᱚᱝᱠᱟᱱ ᱰᱤᱡᱤᱴᱟᱞ ᱢᱟᱫᱽᱫᱷᱚᱢ ᱛᱮᱜᱮ ᱟᱯᱮ ᱠᱚ ᱪᱮᱫ ᱪᱮᱠᱟᱭ ᱦᱩᱭᱩᱜᱼᱟ ᱩᱱ ᱚᱠᱛᱮ ᱨᱮ, ᱚᱱᱟ ᱟᱞᱮ ᱞᱮ ᱞᱟᱹᱭ ᱥᱚᱫᱚᱨ ᱟᱯᱮ᱾ ᱢᱮᱱᱠᱷᱟᱱ ᱢᱟᱱᱮ ᱱᱟᱥᱮᱱᱟᱜ ᱫᱚ, ᱢᱟᱱᱮ ᱩᱱᱠᱩ ᱮᱴᱟᱜ ᱦᱚᱲ ᱞᱮᱠᱟ ᱫᱚ ᱡᱮ ᱵᱚᱞᱮ ᱱᱚᱝᱠᱟ ᱱᱚᱝᱠᱟᱭᱮᱱᱟ, ᱪᱚᱞᱚ ᱵᱚᱱ ᱡᱮᱨᱮᱫᱟᱵᱚᱱ ᱱᱚᱝᱠᱟ ᱚᱱᱠᱟ, ᱢᱟᱱᱮ ᱤᱭᱟᱹ ᱨᱮᱱᱟᱜ ᱫᱚ ᱵᱟᱝᱵᱚᱱ ᱪᱮᱥᱴᱟᱭ ᱢᱟ, ᱥᱮ ᱚᱱᱠᱟᱱᱟᱜ ᱫᱚ ᱵᱟᱝᱵᱚᱱ ᱠᱟᱹᱢᱤ ᱢᱟ᱾ ᱢᱟᱱᱮ ᱟᱭᱤᱱ ᱡᱮᱢᱚᱱ ᱟᱵᱚ ᱛᱤᱨᱮ ᱵᱟᱵᱚ ᱦᱟᱛᱟᱣ, ᱱᱚᱣᱟ ᱱᱮᱦᱚᱨᱤᱧ ᱫᱚᱦᱚᱭᱮᱫᱼᱟ᱾ ᱟᱨ ᱱᱤᱛ ᱦᱟᱹᱵᱤᱡ ᱛᱮ ᱱᱟᱦᱟᱜ ᱡᱟᱦᱟᱸ ᱠᱟᱹᱢᱤ ᱠᱚ ᱠᱩᱨᱩᱢᱩᱴᱩ ᱟᱠᱟᱱᱟ, ᱠᱟᱹᱢᱤ ᱫᱚ ᱡᱟᱹᱨᱤ ᱜᱮ ᱛᱟᱦᱮᱱᱟ᱾ ᱡᱟᱦᱟᱸ ᱛᱤᱱᱟᱹᱜ ᱦᱟᱹᱵᱤᱡ ᱟᱵᱚᱣᱟᱜ ᱢᱟᱝ ᱵᱟᱝ ᱯᱩᱨᱟᱹᱜᱼᱟ, ᱡᱟᱦᱟᱸ ᱛᱤᱱᱟᱹᱜ ᱦᱟᱹᱵᱤᱡ ᱟᱵᱚᱣᱟᱜ ᱰᱤᱢᱟᱱᱰ ᱵᱟᱝ ᱥᱮᱴᱤᱥᱯᱷᱟᱭᱚᱜᱼᱟ, ᱩᱱᱟᱹᱜ ᱫᱤᱱ ᱟᱵᱚᱣᱟᱜ ᱯᱨᱚᱴᱮᱥᱴ ᱡᱟᱹᱨᱤ ᱛᱟᱦᱮᱱᱟ᱾ ᱟᱹᱰᱤ ᱩᱥᱟᱹᱨᱟ ᱜᱮ ᱱᱟᱦᱟᱜ ᱥᱳᱥᱟᱞ ᱢᱤᱰᱤᱭᱟ ᱢᱟᱫᱽᱫᱷᱚᱢ ᱛᱮᱜᱮ, ᱱᱚᱝᱠᱟ ᱯᱷᱮᱥᱵᱩᱠ, ᱤᱱᱥᱴᱟᱜᱨᱟᱢ ᱛᱟᱞᱟ ᱛᱮᱜᱮ ᱟᱯᱮ ᱴᱷᱮᱱ ᱠᱷᱚᱵᱚᱨ ᱡᱟᱹᱨᱩᱲ ᱦᱤᱡᱩᱜᱼᱟ᱾ ᱞᱟᱠᱷᱟᱱ ᱫᱟ ᱦᱚᱸ ᱵᱷᱤᱰᱤᱭᱳ ᱵᱮᱱᱟᱣᱟ, ᱤᱧ ᱦᱚᱸ ᱵᱷᱤᱰᱤᱭᱳᱧ ᱵᱮᱱᱟᱣᱟ, ᱟᱯᱰᱮᱴ ᱞᱤᱧ ᱮᱢᱟ ᱯᱮᱭᱟ᱾ ᱟᱨ ᱡᱟᱦᱟᱸ ᱞᱮᱠᱟ ᱟᱯᱮ ᱥᱟᱯᱳᱨᱴ ᱯᱮ ᱮᱢ ᱞᱮᱱᱟ ᱱᱤᱭᱟᱹ 28 ᱛᱟᱹᱨᱤᱠᱷ ᱦᱤᱞᱳᱜ, ᱚᱱᱠᱟ ᱜᱮ ᱟᱨᱦᱚᱸ ᱟᱥ ᱞᱤᱧ ᱫᱚᱦᱚᱭᱟ, ᱥᱮ ᱟᱞᱮ ᱡᱚᱛᱚ ᱦᱚᱲ ᱟᱥ ᱞᱮ ᱫᱚᱦᱚᱭᱟ, ᱟᱯᱮ ᱱᱚᱝᱠᱟ ᱜᱮ ᱥᱟᱯᱳᱨᱴ ᱫᱟᱨᱟᱭ ᱠᱟᱱ ᱫᱤᱱ ᱠᱚᱨᱮ ᱦᱚᱸᱯᱮ ᱮᱢᱚᱜᱼᱟ᱾ ᱟᱨ ᱵᱟᱹᱲᱛᱤ ᱫᱚ ᱱᱟᱦᱟᱜ ᱛᱮᱦᱮᱧ ᱡᱟᱹᱥᱛᱤ ᱵᱟᱹᱞᱤᱧ ᱨᱚᱲᱮᱫᱼᱟ᱾ ᱟᱨ ᱟᱯᱮ ᱠᱚ ᱪᱮᱫ ᱞᱮᱠᱟ ᱱᱚᱜᱼᱚᱭ ᱱᱟᱦᱟᱜ ᱰᱤᱡᱤᱴᱟᱞ ᱯᱨᱚᱴᱮᱥᱴ ᱨᱮᱯᱮ ᱜᱚᱲᱚ ᱟᱫ ᱞᱮᱭᱟ, ᱛᱚ ᱱᱚᱣᱟ ᱰᱤᱡᱤᱴᱟᱞ ᱯᱨᱚᱴᱮᱥᱴ ᱫᱚ ᱟᱵᱚᱣᱟᱜ ᱡᱟᱹᱨᱤ ᱜᱮ ᱛᱟᱦᱮᱱᱟ, ᱮᱠᱫᱚᱢ ᱪᱟᱹᱞᱩ ᱜᱮ ᱛᱟᱦᱮᱱᱟ᱾ ᱪᱮᱫᱟᱜ ᱥᱮ ᱟᱵᱚ ᱠᱚᱣᱟᱜ ᱠᱟᱛᱷᱟ ᱱᱤᱛ ᱦᱟᱹᱵᱤᱡ ᱱᱮᱛᱟ ᱢᱚᱱᱛᱨᱤ ᱠᱚ ᱟᱸᱡᱚᱢ ᱠᱟᱛᱮ ᱦᱚᱸ ᱵᱟᱝ ᱠᱚ ᱟᱸᱡᱚᱢᱮᱜᱼᱟ᱾ ᱛᱚ ᱡᱟᱦᱟᱸ ᱛᱤᱱ ᱵᱷᱳᱨ ᱟᱵᱚᱣᱟᱜ ᱱᱚᱣᱟ ᱤᱫᱤ ᱠᱟᱛᱮ ᱱᱮᱭᱟᱭ ᱵᱟᱵᱚ ᱧᱟᱢᱟ, ᱟᱵᱚ ᱱᱤᱦᱟᱹᱛᱤ ᱮᱠᱫᱚᱢ ᱰᱤᱡᱤᱴᱟᱞ ᱯᱨᱚᱴᱮᱥᱴ ᱪᱟᱹᱞᱩ ᱨᱮᱜᱮ ᱵᱚ ᱫᱚᱦᱚᱭᱟ᱾ ᱟᱨ ᱡᱟᱦᱟᱸ ᱟᱵᱚ ᱦᱮᱥᱴᱮᱜ ᱠᱚᱵᱚ ᱞᱟᱜᱟᱣᱮᱜᱼᱟ, ᱚᱱᱟ ᱫᱚ ᱯᱟᱞᱮ ᱠᱷᱟᱱ ᱱᱚᱝᱠᱟ ᱦᱩᱭᱩᱜᱼᱟ ᱥᱮ ᱠᱚᱯᱤ ᱠᱟᱛᱮ ᱵᱚ ᱯᱮᱥᱴ ᱮᱫ ᱛᱮ ᱵᱟᱭ ᱠᱟᱹᱢᱤᱭᱮᱫᱟ᱾ ᱚᱱᱟ ᱫᱚ ᱠᱤᱪᱷᱩ ᱜᱟᱱ ᱦᱮᱥᱴᱮᱜ ᱥᱮ ᱡᱟᱦᱟᱸᱭ ᱵᱚ ᱢᱮᱱᱥᱚᱱᱮᱫ ᱠᱚᱣᱟ ᱮᱴ ᱫᱟ ᱨᱮᱴ, ᱚᱱᱟ ᱫᱚ ᱱᱤᱡᱮᱛᱮ ᱟᱯᱮ ᱴᱟᱭᱤᱯ ᱠᱟᱛᱮ ᱜᱮ ᱠᱚᱨᱟᱣ ᱯᱮ, ᱤᱱᱟᱹ ᱫᱚ ᱚᱱᱟ ᱥᱚᱴᱷᱤᱠ ᱡᱟᱭᱜᱟ ᱨᱮ ᱥᱮᱴᱮᱨᱚᱜ᱾ ᱥᱮ ᱪᱮᱫ ᱞᱮᱠᱟ? ᱦᱮᱸ, ᱦᱮᱸ, ᱦᱮᱸ᱾ ᱟᱫᱚ ᱱᱤᱭᱟᱹ ᱩᱱ ᱦᱤᱞᱳᱜ 28 ᱛᱟᱹᱨᱤᱠᱷ ᱥᱮᱛᱟᱜ ᱥᱮᱫ ᱪᱮᱠᱟᱭᱮᱱᱟ, ᱟᱵᱚ ᱡᱟᱦᱟᱸ ᱛᱤᱱᱟᱹᱜ ᱜᱟᱱ ᱯᱳᱥᱴ ᱡᱳᱲ ᱛᱟᱦᱮᱸ ᱠᱟᱱᱟ, ᱯᱳᱥᱴ ᱫᱚ ᱚᱱᱟ ᱠᱨᱤᱭᱮᱴ ᱯᱳᱥᱴ ᱫᱚ ᱵᱟᱝ, ᱢᱟᱱᱮ ᱡᱟᱦᱟᱸ ᱥᱮᱭᱟᱨ ᱫᱚ ᱟᱹᱰᱤ ᱜᱟᱱ ᱦᱩᱭᱮᱱᱟ, ᱢᱟᱱᱮ ᱡᱟᱦᱟᱸ ᱛᱤᱱᱟᱹᱜ ᱡᱟᱹᱨᱩᱲ ᱛᱟᱦᱮᱸ ᱠᱟᱱᱟ ᱚᱱᱟ ᱠᱷᱚᱱ ᱡᱟᱹᱥᱛᱤ ᱥᱮᱭᱟᱨ ᱦᱩᱭ ᱟᱠᱟᱱᱟ᱾ ᱟᱫᱚ ᱚᱱᱟ ᱞᱟᱹᱜᱤᱫ ᱱᱟᱦᱟᱜ ᱪᱮᱫ ᱞᱮᱠᱟ ᱚᱞ ᱦᱩᱭᱩᱜᱼᱟ, ᱟᱵᱚ ᱡᱟᱦᱟᱸ ᱛᱤᱱᱟᱹᱜ ᱠᱨᱤᱭᱮᱴᱟᱨ ᱢᱮᱱᱟᱜ ᱠᱚᱣᱟ ᱩᱱᱠᱩ ᱦᱚᱛᱮ ᱛᱮ ᱱᱟᱦᱟᱜ ᱚᱱᱟ ᱜᱟᱭᱤᱰ ᱵᱷᱤᱰᱤᱭᱳ ᱱᱟᱦᱟᱜ ᱢᱤᱫᱴᱮᱱ ᱛᱮᱭᱟᱨ ᱦᱩᱭᱩᱜᱼᱟ ᱟᱨ ᱵᱚᱱ ᱡᱟᱹᱨᱤᱭᱟ᱾ ᱤᱱᱟᱹᱜ ᱛᱮ ᱡᱚᱛᱚ ᱦᱚᱲ ᱵᱚᱱ, ᱜᱟᱯᱟ ᱢᱮᱭᱟᱝ ᱵᱷᱤᱛᱤᱨ ᱨᱮᱜᱮ ᱱᱟᱦᱟᱜ ᱜᱟᱭᱤᱰ ᱵᱷᱤᱰᱤᱭᱳ ᱛᱮᱭᱟᱨᱚᱜᱼᱟ, ᱪᱮᱫ ᱞᱮᱠᱟ ᱵᱚᱱ ᱯᱷᱮᱥᱵᱩᱠ ᱨᱮ ᱪᱮᱫ ᱞᱮᱠᱟ ᱵᱚᱱ ᱤᱭᱟᱹᱭᱟ, ᱯᱳᱥᱴ ᱪᱮᱫ ᱞᱮᱠᱟ ᱵᱚᱱ ᱛᱮᱭᱟᱨᱟ, ᱤᱱᱥᱴᱟᱜᱨᱟᱢ ᱨᱮ ᱪᱮᱫ ᱞᱮᱠᱟ, ᱟᱨ ᱟᱵᱚ ᱱᱚᱣᱟ ᱴᱩᱭᱴᱟᱨ ᱨᱮ ᱪᱮᱫ ᱞᱮᱠᱟ ᱵᱚᱱ ᱴᱩᱭᱴᱟᱨ ᱨᱮ ᱟᱹᱰᱤ ᱜᱟᱱ ᱟᱵᱚᱨᱮᱱ ᱠᱚᱲᱟ ᱮᱠᱴᱤᱵᱷ ᱵᱟᱹᱱᱩᱜ ᱵᱚᱱᱟ᱾ ᱦᱮᱸ᱾ ᱛᱚ ᱴᱩᱭᱴᱟᱨ ᱨᱮᱦᱚᱸ ᱮᱠᱴᱤᱵᱷᱚᱜ ᱛᱟᱵᱚᱱ ᱯᱮ, ᱮᱠᱴᱤᱵᱷᱚᱜ ᱛᱟᱵᱚᱱ ᱯᱮ᱾ ᱮᱠᱥ ᱡᱟᱦᱟᱸ ᱵᱚ ᱢᱮᱛᱟᱜ ᱠᱟᱱᱟ᱾ ᱛᱚ ᱮᱠᱥ ᱦᱮᱱᱰᱮᱞ ᱨᱮ ᱥᱟᱱᱟᱢ ᱡᱮ ᱡᱟᱦᱟᱨ ᱮᱠᱟᱣᱩᱱᱴ ᱠᱨᱤᱭᱮᱴ ᱛᱟᱵᱚᱱ ᱯᱮ, ᱪᱤᱠᱟᱹᱛᱮ ᱵᱟᱝᱢᱟ ᱠᱚ ᱞᱟᱹᱭᱟ ᱡᱟᱦᱟᱸ ᱛᱤᱱᱟᱹᱜ ᱜᱮ ᱪᱮᱛᱟᱱ ᱫᱷᱟᱯ ᱨᱮᱱ ᱦᱚᱲ ᱢᱮᱱᱟᱜ ᱠᱚᱣᱟ, ᱥᱟᱱᱟᱢ ᱮᱠᱥ ᱨᱮᱜᱮ ᱮᱠᱴᱤᱵᱷ ᱢᱮᱱᱟᱜ ᱠᱚᱣᱟ᱾ ᱛᱚ ᱚᱱᱟᱜᱮ ᱥᱳᱥᱟᱞ ᱢᱤᱰᱤᱭᱟ ᱨᱮᱱᱟᱜ ᱡᱟᱦᱟᱸ ᱛᱤᱱᱟᱹᱜ ᱜᱮ ᱯᱞᱟᱴᱯᱷᱚᱨᱢ ᱢᱮᱱᱟᱜᱼᱟ, ᱥᱟᱱᱟᱢ ᱡᱟᱭᱜᱟ ᱨᱮ ᱟᱵᱚ ᱮᱠᱴᱤᱵᱷ ᱵᱚ ᱛᱟᱦᱮᱱᱟ ᱟᱨ ᱟᱵᱚᱣᱟᱜ ᱡᱟᱦᱟᱸ ᱟᱣᱟᱡᱽ ᱢᱮᱱᱟᱜᱼᱟ, ᱚᱱᱟ ᱵᱩᱞᱚᱱᱫ ᱵᱚ ᱫᱚᱦᱚᱭᱟ᱾ ᱦᱳᱭ᱾ ᱛᱚ ᱤᱱᱟᱹᱜ ᱠᱟᱛᱮ ᱜᱮ ᱟᱞᱮ ᱞᱮ ᱢᱩᱪᱟᱹᱫᱮᱜᱼᱟ᱾ ᱥᱟᱱᱟᱢ ᱠᱚᱜᱮ ᱟᱨ ᱢᱤᱫ ᱫᱷᱟᱣ ᱟᱞᱮ ᱥᱮᱫ ᱠᱷᱚᱱ ᱡᱚᱦᱟᱨ ᱥᱟᱨᱦᱟᱣ᱾